ᱡᱟᱶᱟᱭ ᱯᱟᱛᱟ ᱪᱟᱞᱟᱣ ᱦᱩᱭ ᱠᱟᱱᱟ, ᱯᱷᱤᱨ ᱟᱢᱨᱮᱱ ᱡᱟᱶᱟᱭ ᱡᱟᱦᱟᱸᱭ ᱠᱚ ᱞᱟᱹᱭᱟᱭ ᱠᱟᱱᱟ ᱠᱤ ᱤᱧ ᱟᱢᱨᱮᱱ ᱵᱟᱹᱦᱩ ᱱᱤᱝᱠᱟᱹ ᱥᱮ ᱚᱱᱠᱟᱭ ᱠᱟᱹᱢᱤ ᱠᱟᱫᱟ ᱥᱮ ᱱᱤᱝᱠᱟᱹ ᱥᱮ ᱚᱱᱠᱟ ᱢᱮᱱᱟᱭᱟ, ᱛᱚ ᱚᱱᱠᱟᱱ ᱵᱟᱹᱦᱩ ᱠᱩᱲᱤ ᱟᱨ ᱚᱱᱠᱟᱱ ᱠᱚᱲᱟ ᱠᱚ ᱟᱨ ᱚᱱᱠᱟᱱ ᱠᱩᱲᱤ ᱠᱚ ᱤᱧ ᱞᱟᱹᱭ ᱟᱯᱮᱭᱟ ᱠᱤ ᱱᱤᱛ ᱫᱷᱟᱹᱵᱤᱡ ᱛᱮ ᱦᱚᱲ ᱵᱟᱯᱮ ᱥᱩᱫᱷᱟᱹᱨ ᱠᱟᱱ ᱛᱟᱵᱚᱱᱟ ᱥᱟᱱᱛᱟᱲ ᱟᱹᱫᱤᱵᱟᱹᱥᱤ ᱨᱮ, ᱛᱚ ᱯᱞᱤᱡᱽ ᱱᱮᱛᱟᱨᱟᱜ ᱵᱷᱤᱰᱤᱭᱳ ᱠᱚ ᱛᱩᱫ ᱠᱟᱱᱟ, ᱚᱱᱟ ᱧᱮᱞ ᱧᱮᱞ ᱛᱮ ᱥᱩᱫᱷᱟᱹᱨᱚᱜ ᱯᱮ᱾ ᱵᱷᱤᱰᱤᱭᱳ ᱧᱮᱞ ᱠᱟᱛᱮ ᱯᱟᱜᱚᱞ ᱫᱚ ᱟᱞᱚᱯᱮ ᱵᱮᱱᱟᱜᱼᱟ, ᱵᱚᱞᱠᱤ ᱵᱷᱤᱰᱤᱭᱳ ᱫᱚ ᱦᱚᱲ ᱥᱩᱫᱷᱟᱹᱨ ᱞᱟᱹᱜᱤᱫ ᱠᱚ ᱵᱮᱱᱟᱣ ᱠᱟᱱᱟ, ᱦᱚᱲ ᱥᱤᱠᱪᱷᱟ ᱟᱨ ᱡᱟᱜᱽᱨᱚᱛ ᱞᱟᱹᱜᱤᱫ ᱠᱚ ᱵᱮᱱᱟᱣ ᱠᱟᱱᱟ᱾ ᱪᱮᱫᱟᱜ ᱥᱮ ᱠᱟᱛᱮ ᱠᱚ ᱟᱯᱮ ᱟᱹᱰᱤ ᱟᱭᱢᱟ ᱜᱟᱱ ᱠᱚᱲᱟ ᱠᱩᱲᱤ ᱧᱮᱞᱮᱫ ᱠᱚᱣᱟ ᱱᱮᱛᱟᱨ ᱵᱷᱤᱰᱤᱭᱳ ᱧᱮᱞ ᱠᱟᱛᱮ ᱠᱚ ᱯᱟᱜᱚᱞᱚᱜ ᱠᱟᱱᱟ, ᱵᱷᱤᱰᱤᱭᱳ ᱨᱮ ᱡᱮᱞᱮᱠᱟ ᱠᱚ ᱠᱟᱹᱢᱤᱭᱮᱫᱟ ᱚᱱᱠᱟ ᱠᱚ ᱠᱟᱹᱢᱤᱭᱮᱫ ᱠᱟᱱᱟ᱾ ᱛᱚ ᱚᱱᱠᱟ ᱫᱚ ᱟᱞᱚᱯᱮ ᱠᱟᱹᱢᱤᱭᱟ᱾ ᱡᱮᱭᱥᱮ ᱟᱯᱮ ᱥᱟᱭᱤᱰ ᱨᱮ ᱱᱤᱭᱟᱹ ᱵᱷᱤᱰᱤᱭᱳ ᱯᱮ ᱧᱮᱞ ᱧᱟᱢᱮᱫ ᱠᱟᱱᱟ, ᱡᱟᱦᱟᱸ ᱫᱚᱠᱚ ᱢᱮᱛᱟᱜᱼᱟ ᱪᱟᱞᱟᱣ ᱡᱚᱝ ᱢᱮ ᱜᱚ᱾ ᱱᱤᱭᱟᱹ ᱵᱷᱤᱰᱤᱭᱳ ᱨᱮ ᱠᱩᱪ ᱚᱱᱠᱟᱱᱟᱜ ᱥᱴᱳᱨᱤ ᱢᱮᱱᱟᱜᱼᱟ, ᱡᱟᱦᱟᱸ ᱫᱚ ᱠᱷᱟᱥᱠᱟᱨ ᱵᱟᱹᱦᱩ ᱠᱩᱲᱤ ᱠᱚ ᱞᱟᱹᱜᱤᱫ, ᱡᱟᱦᱟᱸ ᱫᱚ ᱠᱟᱛᱮ ᱠᱚ ᱟᱜᱟᱨ ᱡᱟᱦᱟᱸᱭ ᱵᱟᱹᱦᱩ ᱠᱩᱲᱤ ᱟᱯᱮ ᱨᱮᱱ ᱡᱟᱶᱟᱭ ᱤᱠᱟᱹ ᱠᱟᱛᱮ ᱟᱯᱮ ᱮᱴᱟᱜ ᱥᱮᱫ ᱯᱮ ᱫᱩᱞᱟᱹᱲᱮᱫ ᱠᱟᱱᱟ ᱯᱮ, ᱯᱨᱮᱢᱮᱫ ᱠᱟᱱᱟ ᱯᱮ, ᱞᱚᱵᱷ ᱮᱫ ᱠᱟᱱᱟ ᱯᱮ, ᱟᱨ ᱩᱱᱠᱩ ᱥᱟᱛᱮ ᱯᱨᱮᱢ ᱠᱟᱨᱛᱮ ᱠᱟᱨᱛᱮ ᱫᱚ ᱯᱩᱨᱟᱹ ᱤᱥᱴ ᱯᱮ ᱞᱟᱲᱟᱣᱮᱫ ᱠᱟᱱᱟ, ᱞᱟᱲᱟᱣ ᱠᱟᱛᱮ ᱵᱟᱫ ᱩᱱᱤ ᱥᱟᱛᱮ ᱯᱮ ᱟᱺᱜᱤᱨᱚᱜ ᱠᱟᱱᱟ, ᱭᱟ ᱯᱷᱤᱨ ᱵᱟᱯᱮ ᱟᱺᱜᱤᱨᱚᱜ ᱠᱟᱱᱟ, ᱩᱱᱤ ᱨᱮᱱ ᱢᱤᱫᱴᱮᱡ ᱜᱤᱫᱽᱨᱟᱹ ᱟᱯᱮᱭᱟᱜ ᱦᱚᱲᱢᱚ ᱨᱮᱠᱚ ᱵᱟᱥᱟ ᱛᱟᱦᱮᱸ ᱯᱮ ᱠᱟᱱᱟ᱾ ᱛᱚ ᱚᱱᱠᱟᱱ ᱵᱟᱹᱦᱩ ᱠᱩᱲᱤ ᱫᱚ ᱯᱞᱤᱡᱽ ᱚᱱᱠᱟ ᱟᱞᱚᱯᱮ ᱠᱟᱹᱢᱤᱭᱟ᱾ ᱱᱤᱭᱟᱹ ᱠᱚ ᱵᱷᱤᱰᱤᱭᱳ ᱧᱮᱞ ᱠᱟᱛᱮ ᱥᱩᱫᱷᱟᱹᱨᱚᱜ ᱯᱮ᱾ ᱪᱮᱫᱟᱜ ᱥᱮ ᱠᱟᱛᱮ ᱠᱚ ᱟᱢ ᱫᱚᱢ ᱵᱟᱯᱞᱟᱭᱮᱱᱟ, ᱟᱢ ᱫᱚᱠᱚ ᱡᱟᱶᱟᱭ ᱠᱮᱫ ᱢᱮᱭᱟ, ᱟᱢ ᱫᱚ ᱵᱩᱡᱷᱟᱹᱣ ᱢᱮ ᱟᱢ ᱡᱟᱶᱟᱭ ᱜᱮ ᱥᱟᱱᱟᱢᱤᱡ, ᱪᱟᱦᱮ ᱥᱟᱺᱜᱤᱧ ᱨᱮ ᱢᱮᱱᱟᱭ ᱪᱟᱦᱮ ᱥᱩᱨ ᱨᱮ ᱢᱮᱱᱟᱭ᱾ ᱟᱜᱟᱨ ᱥᱟᱺᱜᱤᱧ ᱨᱮ ᱢᱮᱱᱟᱭ ᱠᱷᱟᱱ ᱟᱢ ᱟᱹᱥᱩᱞ ᱢᱮ ᱞᱟᱹᱜᱤᱫ ᱜᱮᱛᱚ, ᱟᱨ ᱥᱩᱨ ᱨᱮ ᱢᱮᱱᱟᱭ ᱠᱷᱟᱱ ᱵᱩᱡᱷᱟᱹᱣ ᱢᱮ ᱟᱢ ᱡᱟᱶᱟᱭ ᱠᱟᱱ ᱜᱮᱭᱟᱭ᱾ ᱛᱚ ᱟᱢ ᱡᱟᱶᱟᱭ ᱨᱟᱦᱛᱮ ᱦᱩᱭᱮ ᱮᱴᱟᱜ ᱦᱚᱲ ᱥᱟᱛᱮ ᱪᱮᱫᱟᱜ ᱤᱥᱴ ᱮᱢ ᱞᱟᱲᱟᱣᱟ? ᱪᱮᱫᱟᱜ ᱟᱢ ᱯᱮᱭᱟᱨ ᱮᱢ ᱫᱩᱞᱟᱹᱲᱟ? ᱭᱟᱨ ᱤᱱᱟᱹᱜ ᱜᱮ ᱟᱢ ᱡᱟᱶᱟᱭ ᱥᱟᱛᱮ ᱨᱚᱲ ᱢᱮ, ᱤᱱᱟᱹᱜ ᱜᱮ ᱟᱢ ᱡᱟᱶᱟᱭ ᱥᱟᱛᱮ ᱞᱟᱸᱫᱟᱭ ᱢᱮ, ᱤᱱᱟᱹᱜ ᱜᱮ ᱟᱢ ᱡᱟᱶᱟᱭ ᱥᱟᱛᱮ ᱫᱤᱱᱟᱹᱢ ᱜᱮ ᱯᱷᱳᱱ ᱨᱮ ᱞᱟᱜᱽᱞᱮ ᱛᱟᱦᱮᱱ ᱢᱮ᱾ ᱯᱟᱨ ᱞᱮᱠᱤᱱ ᱟᱭᱥᱮ ᱵᱟᱛ ᱫᱚ ᱵᱟᱝ ᱠᱟᱱᱟ ᱠᱤ ᱫᱤᱱᱟᱹᱢ ᱜᱮ, ᱠᱟᱹᱦᱤ ᱱᱟ ᱠᱟᱹᱦᱤ ᱩᱱᱤ ᱦᱚᱸ ᱠᱟᱢ ᱨᱮ ᱠᱟᱹᱵᱷᱤ ᱱᱟ ᱠᱟᱹᱵᱷᱤ ᱛᱟᱦᱮᱱ ᱜᱮᱭᱟ᱾ ᱛᱚ ᱟᱢ ᱟᱹᱥᱩᱞ ᱢᱮ ᱞᱟᱹᱜᱤᱫ ᱠᱟᱹᱦᱤ ᱱᱟ ᱠᱟᱹᱦᱤ ᱠᱟᱹᱢᱤ ᱦᱩᱭᱩᱜ ᱛᱟᱭ ᱜᱮᱭᱟ᱾ ᱛᱚ ᱚᱱᱟ ᱵᱚᱫᱚᱞ ᱨᱮ ᱟᱯᱮ ᱮᱴᱟᱜ ᱦᱚᱲ ᱥᱟᱛᱮ ᱯᱮ ᱯᱷᱳᱱᱮᱫ ᱠᱟᱱᱟ, ᱮᱴᱟᱜ ᱦᱚᱲ ᱥᱟᱛᱮ ᱯᱮ ᱜᱟᱞᱢᱟᱨᱟᱜ ᱠᱟᱱᱟ ᱟᱨ ᱯᱮ ᱫᱩᱞᱟᱹᱲᱮᱫ ᱠᱟᱱᱟ᱾ ᱛᱚ ᱚᱱᱠᱟ ᱫᱚ ᱟᱞᱚᱯᱮ ᱠᱟᱹᱢᱤᱭᱟ᱾ ᱟᱜᱟᱨ ᱟᱯᱮ ᱨᱮᱱ ᱡᱟᱶᱟᱭ ᱠᱚᱲᱟ ᱜᱮ ᱩᱱᱟᱹᱜ ᱢᱚᱡᱽ ᱛᱮ ᱨᱚᱯᱚᱲᱟ ᱯᱮ, ᱩᱱᱟᱹᱜ ᱢᱚᱡᱽ ᱛᱮ ᱜᱟᱞᱢᱟᱨᱟᱣ ᱯᱮ, ᱩᱱᱟᱹᱜ ᱢᱚᱡᱽ ᱛᱮ ᱛᱟᱦᱮᱱ ᱯᱮ ᱩᱱᱤ ᱥᱟᱶᱛᱮ, ᱛᱚ ᱪᱮᱫᱟᱜ ᱢᱚᱡᱟ ᱯᱮ ᱵᱩᱡᱷᱟᱹᱣᱟ? ᱞᱮᱠᱤᱱ ᱟᱯᱮ ᱵᱟᱝ, ᱟᱭᱳ ᱦᱚᱲᱟᱜ ᱠᱟᱹᱦᱱᱤ ᱭᱟ ᱯᱷᱤᱨ ᱵᱟᱹᱦᱩ ᱠᱩᱲᱤᱭᱟᱜ ᱠᱷᱟᱥᱠᱟᱨ ᱵᱟᱯᱞᱟ ᱦᱩᱫᱤᱥ ᱠᱟᱛᱮ ᱵᱟᱠᱚ ᱜᱩᱱᱟᱹᱱᱚᱜ ᱠᱟᱱᱟ ᱠᱤ ᱤᱧ ᱵᱟᱯᱞᱟᱭᱮᱱᱟ, ᱤᱧᱟᱹᱜ ᱥᱚᱢᱟᱡᱽ ᱨᱮ ᱪᱮᱫ ᱪᱤᱠᱟᱹᱜᱼᱟ, ᱤᱧ ᱨᱮᱱ ᱟᱭᱳ ᱵᱟᱵᱟ ᱭᱟ ᱯᱷᱤᱨ ᱤᱧ ᱦᱟᱱᱦᱟᱨᱤᱧ ᱜᱚᱛ ᱠᱚ ᱭᱟ ᱯᱷᱤᱨ ᱟᱛᱳ ᱨᱮᱱ ᱦᱚᱲ ᱪᱮᱫ ᱠᱚ ᱢᱤᱛᱟᱹᱧᱟ ᱠᱤ ᱤᱧ ᱱᱤᱝᱠᱟᱹ ᱵᱟᱹᱲᱤᱡ ᱵᱟᱹᱧ ᱠᱟᱹᱢᱤᱭᱟ᱾ ᱞᱮᱠᱤᱱ ᱵᱟᱝ, ᱵᱟᱠᱚ ᱥᱩᱫᱷᱟᱹᱨᱚᱜ ᱠᱟᱱᱟ᱾ ᱟᱯᱮ ᱥᱟᱭᱤᱰ ᱨᱮ ᱡᱮ ᱵᱷᱤᱰᱤᱭᱳ ᱯᱮ ᱧᱮᱞᱮᱫ ᱠᱟᱱ, ᱱᱤᱭᱟᱹ ᱨᱮ ᱢᱮᱛᱟᱭ ᱠᱟᱱᱟ ᱪᱟᱞᱟᱣ ᱡᱚᱝ ᱢᱮ ᱜᱚ᱾ ᱛᱚ ᱫᱮᱞᱟ ᱞᱟᱦᱟ ᱥᱮᱫ ᱱᱤᱭᱟᱹ ᱨᱮᱱᱟᱜ ᱛᱷᱚᱲᱟ ᱥᱟ ᱵᱷᱤᱰᱤᱭᱳ ᱵᱚᱱ ᱧᱮᱞᱟ ᱟᱨ ᱜᱟᱞᱢᱟᱨᱟᱣ᱾ ᱟᱨ ᱪᱮᱫ ᱞᱮᱠᱟ ᱵᱷᱤᱰᱤᱭᱳ ᱯᱮ ᱧᱮᱞ ᱠᱮᱫᱟ, ᱞᱟᱭᱤᱠ ᱯᱮ ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱟᱞᱟ ᱵᱷᱤᱰᱤᱭᱳ ᱧᱮᱞ ᱠᱟᱛᱮ ᱥᱟᱵᱥᱠᱨᱟᱭᱤᱵ ᱯᱮ, ᱵᱚᱦᱩᱛ ᱟᱥᱟᱱ ᱥᱟ ᱢᱮᱱᱟᱜᱼᱟ ᱭᱟᱨ᱾ ᱟᱨ ᱠᱷᱟᱥ ᱠᱟᱨ ᱵᱟᱹᱦᱩ ᱠᱩᱲᱤ ᱠᱚ ᱥᱩᱫᱷᱟᱹᱨᱚᱜ ᱛᱟᱵᱚᱱ ᱯᱮ, ᱳᱠᱮ᱾